ᱱᱚᱰᱮ ᱯᱮ ᱧᱮᱞ ᱧᱟᱢ ᱮᱫᱟ ᱦᱟᱸᱜ, ᱱᱚᱰᱮ ᱫᱚ ᱠᱟᱱᱟ ᱜᱳᱨ ᱢᱚᱦᱟᱵᱤᱫᱽᱫᱟᱞᱚᱭ, ᱚᱨᱛᱷᱟᱛ ᱱᱚᱰᱮ ᱠᱚᱞᱮᱡᱽ ᱠᱟᱱᱟ ᱱᱚᱰᱮ ᱢᱟᱞᱫᱟ ᱨᱮᱱᱟᱜ᱾ ᱚᱸᱰᱮ ᱜᱮ ᱦᱟᱸᱜ ᱢᱩᱨᱥᱤᱫᱟᱵᱟᱫᱽ ᱠᱷᱚᱱ ᱠᱤᱪᱷᱩ ᱜᱚᱢᱠᱮ ᱵᱚᱱ ᱧᱟᱢ ᱟᱠᱟᱫ ᱠᱚᱣᱟ᱾ ᱟᱨ ᱢᱤᱫ ᱦᱚᱲ ᱫᱚ ᱠᱟᱱᱟᱭ ᱯᱚᱥᱪᱤᱢ ᱵᱚᱝᱜᱚ ᱠᱚᱞᱞᱟᱱ ᱥᱚᱢᱤᱛᱤ ᱨᱮᱱ ᱥᱚᱦᱚ ᱥᱚᱵᱷᱟᱯᱚᱛᱤ᱾ ᱨᱟᱡᱽᱡᱚ ᱥᱚᱦᱚ ᱥᱚᱵᱷᱟᱯᱚᱛᱤ᱾ ᱨᱟᱡᱽᱡᱚ ᱥᱚᱦᱚ ᱥᱚᱵᱷᱟᱯᱚᱛᱤ᱾ ᱟᱪᱪᱷᱟ ᱦᱟᱸᱜ, ᱜᱚᱢᱠᱮ, ᱱᱚᱰᱮ ᱛᱤᱦᱤᱧ ᱪᱮᱫ ᱞᱟᱹᱜᱤᱫ ᱯᱮ ᱦᱮᱡ ᱞᱮᱱ ᱛᱟᱵᱚᱱᱟ? ᱛᱮᱦᱮᱧ ᱫᱚ ᱱᱚᱰᱮ ᱫᱚ ᱦᱮᱡ ᱦᱩᱭ ᱞᱮᱱᱟ ᱡᱮ ᱱᱚᱣᱟ ᱜᱚᱴᱷᱚᱱᱛᱚᱱᱛᱨᱚ ᱚᱱᱩᱡᱟᱭᱤ ᱯᱚᱥᱪᱤᱢᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ ᱨᱮᱭᱟᱜ ᱡᱮ 2 ᱵᱚᱪᱷᱚᱨ ᱚᱱᱛᱚᱨ ᱚᱱᱛᱚᱨ ᱥᱚᱢᱢᱮᱞᱚᱱ ᱫᱚ, ᱡᱮᱞᱟ ᱥᱚᱢᱢᱮᱞᱚᱱ ᱥᱮ ᱨᱟᱡᱽᱡᱚ ᱥᱚᱢᱢᱮᱞᱚᱱ ᱫᱚ 2 ᱵᱚᱪᱷᱚᱨ ᱚᱱᱛᱚᱨ ᱦᱩᱭᱩᱜᱼᱟ᱾ ᱟᱫᱚ ᱛᱮᱦᱮᱧ ᱫᱚ ᱢᱟᱞᱫᱟ ᱟᱹᱫᱤᱵᱟᱹᱥᱤ ᱠᱚᱞᱞᱟᱱ ᱥᱚᱢᱤᱛᱤᱭᱟᱜ ᱫᱤᱵᱟᱨᱥᱤᱠ ᱫᱤᱛᱤᱭᱚ ᱥᱚᱢᱢᱮᱞᱚᱱ ᱛᱟᱦᱮᱸ ᱠᱟᱱᱟ᱾ ᱚᱱᱟ ᱥᱚᱢᱢᱮᱞᱚᱱ ᱦᱚᱛᱮᱛᱮ ᱛᱮᱦᱮᱧ ᱫᱚ ᱱᱚᱰᱮ ᱞᱮ ᱦᱮᱡ ᱦᱩᱭ ᱞᱮᱱᱟ ᱟᱨᱠᱤ, ᱥᱮᱞᱮ ᱦᱮᱡ ᱟᱠᱟᱱᱟ᱾ ᱟᱪᱪᱷᱟ, ᱛᱤᱦᱤᱧ ᱪᱮᱫ ᱠᱚᱯᱮ ᱜᱟᱞᱢᱟᱨᱟᱣ ᱠᱮᱫᱟ ᱱᱚᱰᱮ? ᱛᱮᱦᱮᱧ ᱫᱚ ᱜᱟᱞᱢᱟᱨᱟᱣ ᱨᱮᱭᱟᱜ ᱠᱟᱛᱷᱟ ᱫᱚ ᱦᱩᱭᱩᱜ ᱠᱟᱱᱟ, ᱟᱵᱚ ᱟᱹᱫᱤᱵᱟᱹᱥᱤ ᱡᱮ ᱱᱚᱱ ᱮᱥᱴᱤ ᱠᱚ ᱟᱵᱚᱣᱟᱜ ᱥᱤᱴ ᱠᱚ ᱨᱮᱡ ᱮᱫ ᱵᱚᱱᱟ, ᱚᱱᱟ ᱵᱤᱨᱩᱫᱽᱫᱷᱮ ᱨᱮ ᱪᱮᱫ ᱞᱮᱠᱟᱛᱮ ᱟᱨᱦᱚᱸ ᱵᱷᱚᱵᱤᱥᱥᱚᱛ ᱨᱮ ᱠᱟᱹᱢᱤ ᱦᱚᱨᱟ ᱵᱚ ᱵᱮᱱᱟᱣᱟ᱾ ᱟᱨ ᱢᱟᱞᱫᱟ ᱡᱮᱞᱟ ᱠᱚᱢᱤᱴᱤ ᱜᱚᱴᱷᱚᱱ ᱦᱩᱭᱮᱱᱟ ᱛᱮᱦᱮᱧ᱾ ᱟᱫᱚ ᱚᱱᱟ ᱪᱮᱫ ᱞᱮᱠᱟᱛᱮ ᱢᱚᱡᱽ ᱛᱮᱠᱚ ᱠᱟᱹᱢᱤ ᱫᱟᱲᱮᱭᱟᱜᱼᱟ ᱟᱨ ᱥᱚᱫᱚᱥᱥᱚ ᱥᱚᱝᱜᱨᱚᱦᱚ ᱪᱮᱫ ᱞᱮᱠᱟᱛᱮ ᱵᱟᱲᱦᱟᱜᱼᱟ, ᱟᱨ ᱱᱚᱣᱟ ᱟᱱᱫᱳᱞᱚᱱ ᱡᱟᱛᱮ ᱱᱚᱱ ᱮᱥᱴᱤ ᱚᱠᱚᱭ ᱦᱚᱸ ᱡᱟᱛᱮ ᱵᱟᱠᱚ ᱵᱚᱞᱚ ᱫᱟᱲᱮᱭᱟᱜ, ᱟᱨ ᱚᱠᱚᱭ ᱠᱚ ᱵᱚᱞᱚ ᱟᱠᱟᱱ ᱩᱱᱠᱩ ᱪᱮᱫ ᱞᱮᱠᱟᱛᱮ ᱱᱚᱣᱟ ᱮᱥᱴᱤ ᱨᱤᱡᱟᱨᱵᱷᱮᱥᱚᱱ ᱠᱷᱚᱱ ᱩᱰᱩᱠ ᱠᱚ ᱦᱩᱭᱩᱜᱼᱟ, ᱱᱚᱣᱟ ᱨᱮᱭᱟᱜ ᱠᱟᱹᱢᱤ ᱦᱚᱨᱟ ᱛᱮᱦᱮᱧ ᱫᱚ ᱜᱚᱴᱟᱭᱮᱱᱟ᱾ ᱟᱨ ᱱᱚᱣᱟ ᱞᱟᱹᱜᱤᱫ ᱜᱮ ᱛᱮᱦᱮᱧ ᱫᱚ ᱱᱚᱰᱮ ᱫᱚ ᱡᱟᱣᱨᱟ ᱫᱚ ᱦᱩᱭ ᱞᱮᱱᱟ᱾ ᱟᱪᱪᱷᱟ, ᱱᱮᱣᱛᱟ ᱯᱮᱲᱟ ᱞᱮᱠᱟᱛᱮ ᱚᱠᱚᱭ ᱠᱚ ᱱᱚᱰᱮ ᱥᱮᱴᱮᱨ ᱠᱚ ᱛᱟᱦᱮᱸ ᱠᱟᱱᱟ? ᱱᱚᱰᱮ ᱫᱚ ᱨᱟᱡᱽᱡᱚ ᱥᱚᱵᱷᱟᱯᱚᱛᱤ ᱛᱟᱦᱮᱸ ᱠᱟᱱᱟ ᱢᱤᱛᱟᱱ ᱪᱚᱱᱫᱨᱚ ᱴᱩᱰᱩ, ᱟᱨ ᱱᱟᱛᱮ ᱮᱱᱛᱮ ᱱᱚᱨᱛᱷ ᱵᱮᱝᱜᱚᱞ ᱠᱷᱚᱡ ᱟᱵᱚᱨᱮᱱ ᱟᱨ ᱢᱤᱫ ᱦᱚᱲ ᱮ ᱛᱟᱦᱮᱸ ᱠᱟᱱ ᱛᱟᱵᱚᱱᱟ, ᱫᱤᱞᱤᱯ ᱠᱤᱥᱠᱩ ᱟᱨ ᱥᱤᱫᱟᱱ ᱢᱩᱨᱢᱩ ᱱᱚᱨᱛᱷ ᱵᱮᱝᱜᱚᱞ ᱠᱷᱚᱡ, ᱱᱩᱠᱩ ᱠᱚ ᱛᱟᱦᱮᱸ ᱠᱟᱱ ᱛᱟᱵᱚᱱᱟ᱾ ᱟᱨ ᱥᱮ ᱦᱟᱣᱲᱟ ᱡᱮᱞᱟ ᱠᱷᱚᱡ ᱦᱚᱸᱭ ᱛᱟᱦᱮᱸ ᱠᱟᱱᱟ ᱵᱤᱡᱚᱭ ᱢᱩᱨᱢᱩ ᱥᱟᱦᱮᱵᱽ, ᱱᱩᱠᱩ ᱠᱚ ᱱᱚᱰᱮ ᱟᱨᱦᱚᱸ ᱠᱚ ᱥᱮᱴᱮᱨ ᱠᱚ ᱛᱟᱦᱮᱸ ᱠᱟᱱᱟ᱾ ᱟᱪᱪᱷᱟ, ᱟᱯᱮ ᱠᱚᱣᱟᱜ ᱯᱚᱨᱚᱵᱚᱨᱛᱤ ᱠᱟᱹᱢᱤ ᱦᱚᱨᱟ ᱪᱮᱫ ᱠᱚᱯᱮ ᱥᱟᱵ ᱠᱟᱫᱟ? ᱯᱚᱨᱚᱵᱚᱨᱛᱤ ᱠᱟᱹᱢᱤ ᱦᱚᱨᱟ ᱫᱚ ᱡᱮᱦᱮᱛᱩ ᱚᱞᱚᱜ ᱯᱟᱲᱦᱟᱜ ᱠᱷᱚᱡ ᱮᱦᱚᱵ ᱠᱟᱛᱮ ᱪᱟᱹᱠᱨᱤ ᱵᱟᱹᱠᱨᱤ ᱥᱮ ᱡᱚᱢᱤ ᱡᱟᱭᱜᱟ ᱠᱷᱮᱛ ᱦᱚᱸ ᱡᱚᱛᱚ ᱡᱟᱭᱜᱟ ᱨᱮᱜᱮ ᱟᱵᱚᱣᱟᱜ ᱫᱚ ᱦᱟᱢᱮᱴᱚᱜ ᱠᱟᱱᱟ, ᱥᱮ ᱟᱭᱢᱟ ᱠᱟᱹᱢᱤ ᱦᱚᱨᱟ ᱢᱟ ᱢᱮᱱᱟᱜ, ᱢᱮᱱᱠᱷᱟᱡ ᱢᱩᱞᱚᱛᱚ ᱱᱚᱣᱟ ᱫᱚ ᱮᱥᱴᱤ ᱨᱤᱡᱟᱨᱵᱷᱮᱥᱚᱱ ᱥᱤᱴ ᱨᱮ ᱱᱚᱱ ᱮᱥᱴᱤ ᱡᱟᱛᱮ ᱵᱟᱠᱚ ᱵᱚᱞᱚ ᱫᱟᱲᱮᱭᱟᱜ, ᱟᱨ ᱢᱟᱦᱟᱛᱚ ᱱᱤᱛᱚᱝ ᱟᱨᱦᱚᱸ ᱮᱥᱴᱤ ᱦᱩᱭᱩᱜ ᱞᱟᱹᱜᱤᱫ ᱠᱚ ᱟᱱᱫᱳᱞᱚᱱ ᱮᱫᱟ, ᱩᱱᱠᱩ ᱡᱟᱛᱮ ᱵᱷᱟᱨᱚᱛᱤᱭᱟᱜ ᱟᱭᱤᱱ ᱢᱮᱱᱮ ᱡᱩᱫᱤ ᱠᱚ ᱧᱟᱢ ᱠᱷᱟᱡ ᱠᱚ ᱧᱟᱢᱟ, ᱠᱤᱱᱛᱩ ᱞᱤᱠᱩᱲ ᱠᱚᱢᱤᱴᱤ ᱥᱤᱫᱽᱫᱷᱟᱱᱛᱚ ᱚᱱᱩᱥᱟᱨᱮ ᱩᱱᱠᱩ ᱫᱚ ᱮᱥᱴᱤ ᱠᱮᱴᱟᱜᱚᱨᱤ ᱨᱮ ᱵᱟᱠᱚ ᱦᱤᱡᱩᱜᱼᱟ᱾ ᱨᱟᱡᱽᱡᱚ ᱥᱚᱨᱠᱟᱨ ᱡᱟᱛᱮ ᱪᱷᱚᱞᱚᱱᱟ ᱠᱟᱛᱮᱫ, ᱢᱟᱱᱮ ᱫᱤᱠᱩ ᱛᱮᱠᱚ ᱢᱮᱱ ᱞᱮᱠᱟ ᱯᱮᱪᱷᱚᱱᱮᱨ ᱫᱚᱨᱡᱟ ᱫᱤᱭᱮ ᱡᱟᱛᱮ ᱮᱥᱴᱤ ᱨᱤᱡᱟᱨᱵᱷᱮᱥᱚᱱ ᱵᱟᱭ ᱟᱹᱜᱩ ᱫᱟᱲᱮᱭᱟᱠᱚ, ᱚᱱᱟ ᱞᱟᱹᱜᱤᱫ ᱱᱚᱣᱟ ᱥᱚᱝᱜᱚᱴᱷᱚᱱ ᱫᱚ ᱞᱟᱹᱲᱦᱟᱹᱭᱟ᱾ ᱟᱪᱪᱷᱟ, ᱡᱟᱦᱟᱸᱭ ᱠᱚ ᱦᱟᱸᱜ ᱯᱷᱮᱠ ᱮᱥᱴᱤ ᱞᱮᱠᱟᱛᱮ ᱱᱤᱛᱚᱜ ᱠᱚ ᱥᱟᱵ ᱧᱟᱢᱚᱜ ᱠᱟᱱᱟ ᱥᱮ ᱠᱚ ᱵᱟᱪᱷᱟᱣ ᱧᱟᱢᱚᱜ ᱠᱟᱱᱟ ᱥᱮ ᱟᱹᱫᱤᱵᱟᱹᱥᱤ ᱠᱚᱞᱭᱟᱱ ᱥᱚᱢᱤᱛᱤᱭ ᱥᱟᱵᱮᱫ ᱠᱚᱣᱟ, ᱩᱱᱠᱩ ᱥᱟᱥᱛᱤ ᱞᱮᱠᱟᱛᱮ ᱪᱮᱫ ᱮ ᱧᱟᱢ ᱦᱚᱪᱚᱭᱮᱫ ᱠᱚᱣᱟ? ᱚᱱᱟ ᱠᱚ ᱟᱞᱮ ᱫᱚ ᱵᱤᱵᱷᱤᱱᱱᱚ ᱫᱚᱯᱛᱚᱨ ᱨᱮ ᱥᱮᱱ ᱠᱟᱛᱮ ᱚᱠᱟ ᱚᱠᱟ ᱰᱤᱯᱟᱨᱴᱢᱮᱱᱴ ᱠᱚ ᱥᱟᱵᱚᱜ ᱠᱟᱱᱟ, ᱚᱸᱰᱮ ᱞᱮ ᱟᱯᱤᱞ ᱮᱫᱟ ᱡᱮ ᱩᱱᱠᱩ ᱵᱤᱨᱩᱫᱽ ᱨᱮ ᱮᱯᱷᱟᱭᱟᱨ ᱠᱟᱛᱮ ᱪᱮᱫᱟᱜ ᱥᱟᱥᱛᱤ ᱵᱟᱠᱚ ᱧᱟᱢᱟ, ᱡᱟᱛᱮ ᱠᱚ ᱧᱟᱢ, ᱚᱱᱟ ᱞᱟᱹᱜᱤᱫ ᱱᱚᱣᱟ ᱠᱟᱹᱢᱤ ᱦᱚᱨᱟ ᱪᱟᱞᱟᱜ ᱠᱟᱱᱟ᱾ ᱟᱭᱢᱟ ᱟᱭᱢᱟ ᱥᱟᱨᱦᱟᱣ ᱜᱚᱢᱠᱮ, ᱟᱯᱮᱭᱟᱜ ᱠᱟᱛᱷᱟ ᱫᱤᱥᱚᱢ ᱛᱟᱞᱟᱨᱮ ᱫᱚᱦᱚᱭ ᱞᱟᱹᱜᱤᱫ᱾ ᱟᱭᱢᱟ ᱟᱭᱢᱟ, ᱢᱟ ᱮᱱᱠᱷᱟᱱ ᱡᱚᱦᱟᱨ᱾ ᱢᱟ ᱟᱹᱰᱤ ᱟᱭᱢᱟ ᱟᱭᱢᱟ ᱡᱚᱦᱟᱨ, ᱦᱩᱞᱥᱟᱹᱭ ᱡᱚᱦᱟᱨ᱾ ᱡᱚᱛᱚ ᱜᱮ ᱢᱚᱡᱽ ᱜᱮᱵᱚ ᱛᱟᱦᱮᱱ ᱢᱟ, ᱱᱚᱣᱟ ᱟᱱᱫᱳᱞᱚᱱ ᱨᱮ ᱡᱚᱛᱚ ᱠᱚ ᱥᱮᱞᱮᱫᱚᱜ, ᱱᱮᱜᱼᱮ ᱱᱤᱭᱟᱹ ᱵᱟᱨᱛᱟ ᱜᱤᱧ ᱮᱢ ᱦᱚᱪᱚᱭᱮᱫ ᱛᱟᱵᱚᱱᱟ᱾ ᱢᱟ ᱟᱹᱰᱤ ᱢᱚᱡᱽ ᱥᱟᱨᱦᱟᱣ, ᱡᱚᱦᱟᱨ᱾